ᱯᱟᱠᱲᱟ ᱵᱩᱨᱩ ᱨᱮᱱᱟᱝ ᱜᱮᱴ ᱱᱚᱜᱼᱚ ᱱᱚᱝᱠᱟ ᱢᱮᱱᱟᱜᱼᱟ᱾ ᱛᱚ ᱡᱟᱱᱛᱟᱲ ᱡᱚᱦᱚᱜ ᱟᱹᱰᱤ ᱪᱮᱦᱨᱟ ᱵᱩᱡᱷᱟᱹᱜᱼᱟ᱾ ᱱᱚᱣᱟ ᱠᱚᱨᱮ ᱯᱩᱨᱟᱹ ᱫᱚᱠᱟᱱ ᱵᱟᱡᱟᱨ ᱠᱚ ᱵᱚᱥᱟᱣ ᱠᱟᱜᱼᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱵᱟᱡᱟᱨ ᱠᱷᱚᱱᱟᱜ ᱫᱚ ᱱᱟᱦᱟᱜ ᱦᱮᱡ ᱮᱱᱟ ᱵᱚᱱ ᱦᱚᱞᱟ ᱟᱹᱛᱩ ᱫᱤᱥᱚᱢ ᱛᱮ, ᱟᱨ ᱱᱤᱛᱚᱝ ᱤᱧ ᱥᱮᱱᱚᱜ ᱠᱟᱹᱱᱟᱹᱧ ᱠᱚᱞᱮᱡᱽ ᱛᱮ᱾ ᱱᱚᱜᱼᱚᱭ ᱟᱫᱷᱟ ᱨᱟᱥᱛᱟ ᱨᱮ ᱢᱮᱱᱟᱜ ᱟᱠᱟᱫᱤᱧᱟ᱾ ᱛᱚ ᱱᱟᱥᱮ ᱱᱟᱥᱮ ᱫᱟᱜ ᱮ ᱧᱩᱨ ᱧᱚᱜ ᱮᱜᱼᱟᱭ, ᱮᱱᱟᱝ ᱥᱮᱛᱟᱜ ᱫᱚ ᱯᱩᱨᱟᱹ ᱧᱩᱨ ᱠᱮᱜᱼᱟᱭ, ᱛᱚ ᱱᱤᱛᱚᱝ ᱫᱚ ᱱᱟᱥᱮ ᱯᱷᱟᱫᱟ ᱧᱚᱜ ᱠᱟᱜᱼᱟᱭ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱯᱟᱠᱲᱟ ᱵᱩᱨᱩ ᱠᱟᱱᱟ᱾ ᱟᱨ ᱱᱚᱰᱮ ᱜᱮ ᱱᱟᱦᱟᱜ ᱯᱟᱠᱲᱟ ᱵᱟᱵᱟᱣᱟᱜ ᱟᱥᱤᱨᱵᱟᱫᱽ ᱤᱫᱤ ᱠᱟᱛᱮᱱ ᱥᱮᱱᱚᱜ ᱠᱟᱹᱱᱟᱹᱧ ᱠᱚᱞᱮᱡᱽ ᱛᱮ᱾ ᱟᱨ ᱱᱚᱣᱟ ᱟᱡᱟᱜ ᱡᱟᱸᱜᱟ ᱡᱟᱯᱟᱜ ᱥᱩᱨ ᱨᱮᱜᱮ ᱛᱟᱦᱮᱱ ᱵᱚᱱ, ᱟᱵᱚ ᱦᱚᱸᱵᱚᱱ ᱠᱚᱞᱮᱡᱮᱫ ᱛᱟᱦᱮᱱᱚᱜ, ᱛᱟᱲᱜᱟ ᱠᱚᱞᱮᱡᱽ ᱛᱚ ᱱᱚᱰᱮ ᱫᱚ ᱥᱩᱨ ᱜᱮᱭᱟ᱾ ᱛᱚ ᱚᱱᱟ ᱠᱷᱟᱹᱛᱤᱨ ᱟᱨ ᱩᱱᱫᱤᱱ ᱦᱚᱸ ᱡᱚᱛᱚ ᱫᱤᱱ ᱟᱡᱟᱜ ᱟᱥᱤᱨᱵᱟᱫᱽ ᱤᱫᱤ ᱠᱟᱛᱮᱱ ᱜᱮ ᱥᱮᱱᱚᱜ ᱛᱟᱦᱮᱱ ᱤᱧ᱾ ᱛᱚ ᱟᱨ ᱛᱮᱦᱮᱧ ᱡᱮᱦᱮᱛᱩ CLC certificate ᱟᱹᱜᱩᱧ ᱥᱮᱱᱚᱜ ᱠᱟᱱᱟ, ᱛᱚ ᱵᱷᱟᱹᱵᱤ ᱠᱮᱜᱼᱟᱹᱧ ᱟᱨ ᱟᱡᱟᱜ ᱟᱥᱤᱨᱵᱟᱫᱽ ᱤᱫᱤ ᱠᱟᱛᱮᱱ ᱜᱮ ᱥᱮᱱᱚᱜ ᱟᱹᱧ᱾ ᱟᱨ ᱩᱱᱫᱤᱱ ᱜᱮᱴ ᱛᱟᱦᱮᱸᱭᱮᱱᱟ ᱦᱟᱱᱛᱮ ᱨᱮ, ᱟᱨ ᱱᱚᱰᱮ ᱜᱮ ᱱᱟᱦᱟᱜ ᱵᱚᱸᱜᱟ ᱵᱩᱨᱩ ᱠᱚᱫᱚ ᱱᱚᱰᱮ ᱜᱮ ᱦᱩᱭᱩᱜᱼᱟ᱾ ᱛᱚ ᱟᱹᱛᱷᱟᱹᱲᱤ ᱫᱤᱱ ᱢᱟ ᱵᱟᱠᱚ ᱥᱮᱱ ᱦᱚᱪᱚᱣᱟᱜᱼᱟ ᱠᱚ, ᱨᱚᱵᱤᱵᱟᱨ ᱠᱮ ᱨᱚᱵᱤᱵᱟᱨ, ᱨᱚᱵᱤᱵᱟᱨ ᱫᱤᱱ ᱜᱮ ᱥᱮᱱ ᱦᱚᱪᱚᱣᱟᱜᱼᱟ ᱠᱚ᱾ ᱟᱨ ᱡᱟᱱᱛᱟᱲ ᱛᱤᱥ ᱦᱩᱭᱩᱜᱼᱟ ᱩᱱ ᱡᱚᱦᱚᱜ, ᱟᱨ ᱱᱚᱝᱠᱟ ᱟᱹᱛᱷᱟᱹᱲᱤ ᱫᱤᱱ ᱫᱚ ᱵᱟᱝ ᱜᱮ, ᱥᱮᱱᱚᱜ ᱥᱟᱱᱟᱢ ᱨᱮᱦᱚᱸ ᱵᱟᱢ ᱥᱮᱱ ᱫᱟᱲᱮᱭᱟᱜᱼᱟ᱾ ᱱᱚᱜᱼᱚᱭ ᱱᱚᱝᱠᱟ ᱠᱤᱪᱷᱤ ᱢᱮᱱᱟᱜᱼᱟ᱾ ᱛᱚ ᱱᱤᱛᱚᱝ ᱥᱮᱱᱚᱜ ᱟᱵᱚᱱ ᱠᱚᱞᱮᱡᱽ ᱛᱮ, ᱟᱨ ᱟᱹᱰᱤ ᱫᱤᱱ ᱯᱚᱨᱮ ᱠᱚᱞᱮᱡᱽ ᱥᱮᱱ ᱦᱩᱭᱩᱜ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱛᱚ ᱫᱮᱞᱟ ᱥᱮᱱ ᱞᱮᱱ ᱜᱮᱵᱚᱱ ᱠᱚᱞᱮᱡᱽ ᱥᱮᱱ ᱜᱮ, ᱟᱨᱦᱚᱸ ᱵᱟᱠᱷᱟᱱ ᱦᱟᱱᱛᱮ ᱟᱹᱰᱤ ᱜᱟᱱ ᱥᱚᱢᱚᱭ ᱠᱚ ᱯᱚᱞᱚᱢ ᱤᱫᱤᱜᱼᱟ᱾ ᱛᱚ ᱫᱮᱞᱟ ᱥᱮᱴᱮᱨ ᱞᱮᱱ ᱜᱮᱵᱚᱱ ᱠᱚᱞᱮᱡᱽ ᱛᱮ᱾ ᱟᱹᱰᱤ ᱡᱟᱞᱟ ᱮᱠᱞᱟ ᱦᱤᱡᱩᱜ ᱫᱚ, ᱱᱚᱜᱼᱚ ᱱᱚᱝᱠᱟ ᱠᱚ ᱦᱚᱭᱨᱟᱱ ᱢᱮᱭᱟ᱾ ᱦᱟᱱᱛᱮ ᱧᱚᱜᱚᱜ ᱢᱮ ᱠᱟᱹᱴᱤᱡ, ᱱᱟᱛᱮ ᱧᱚᱜᱚᱜ ᱢᱮ, ᱦᱟᱸᱰᱮ ᱢᱮᱛᱟᱢᱟ ᱦᱟᱹᱱᱤ ᱴᱷᱮᱱ ᱪᱟᱞᱟᱜ ᱢᱮ, ᱱᱟᱰᱮ ᱢᱮᱛᱟᱢᱟ ᱱᱟᱹᱭ ᱴᱷᱮᱱ᱾ ᱛᱚ ᱱᱚᱜᱼᱚᱭ ᱨᱚᱥᱤᱫ ᱠᱚ ᱥᱟᱵ ᱠᱟᱛᱮ ᱟᱨᱚ ᱞᱟᱭᱵᱨᱮᱨᱤ ᱥᱮᱱ ᱥᱮᱱ ᱦᱩᱭᱩᱜ ᱠᱟᱱᱟ᱾ ᱯᱩᱨᱟᱹ ᱜᱟᱡᱟᱲ ᱪᱟᱵᱟ ᱟᱠᱟᱱᱟ ᱫᱟᱜ ᱛᱮ ᱜᱷᱟᱥ᱾ ᱛᱮᱦᱮᱧ ᱦᱚᱸ ᱱᱟᱦᱟᱜ ᱛᱟᱵᱚᱱ ᱱᱚᱜᱼᱚᱭ ᱠᱚᱞᱮᱡᱽ ᱛᱮᱜᱮᱧ ᱦᱮᱡ ᱟᱠᱟᱱᱟᱹᱧ᱾ ᱟᱨ ᱢᱟᱲᱟᱝ ᱢᱤᱫ ᱫᱷᱟᱣ ᱦᱮᱡ ᱞᱮᱱ ᱛᱟᱦᱮᱸᱫ ᱤᱧ 8 ᱛᱟᱹᱨᱤᱠᱷ ᱦᱤᱞᱳᱜ, 8 ᱛᱟᱹᱨᱤᱠᱷ ᱥᱩᱠᱩᱞᱵᱟᱨ᱾ ᱛᱚ ᱛᱮᱦᱮᱧ ᱦᱚᱸ ᱱᱟᱦᱟᱜ, ᱛᱮᱦᱮᱧ ᱫᱚ ᱦᱩᱭᱩᱜ ᱠᱟᱱᱟ 13 ᱛᱟᱹᱨᱤᱠᱷ ᱠᱟᱱᱟ᱾ ᱛᱚ ᱛᱮᱦᱮᱧ ᱦᱚᱸ ᱱᱚᱜᱼᱚᱭ 8 ᱛᱟᱹᱨᱤᱠᱷ ᱦᱤᱞᱳᱜ ᱡᱟᱦᱟᱸ ᱠᱟᱹᱢᱤ ᱞᱟᱹᱜᱤᱫ ᱤᱧ ᱦᱮᱡ ᱞᱮᱱᱟ, ᱛᱚ ᱛᱮᱦᱮᱧ ᱦᱚᱸ ᱚᱱᱟ ᱠᱟᱹᱢᱤ ᱞᱟᱹᱜᱤᱫ ᱜᱮ ᱱᱟᱦᱟᱜ ᱤᱧ ᱦᱮᱡ ᱟᱠᱟᱱᱟᱹᱧ᱾ ᱟᱨ ᱤᱱᱟᱹ ᱦᱤᱞᱳᱜ ᱫᱚ ᱵᱟᱭ ᱜᱟᱱ ᱞᱮᱱᱟ, ᱛᱚ ᱛᱮᱦᱮᱧ ᱜᱟᱱᱚᱜ ᱠᱟᱱᱟ ᱥᱮ ᱱᱟᱦᱟᱜ ᱵᱟᱝᱟ, ᱛᱚ ᱱᱤᱛᱚᱝ ᱫᱷᱟᱨᱟ ᱜᱮ ᱛᱟᱵᱚᱱ ᱱᱚᱜᱼᱚᱭ ᱦᱮᱡ ᱟᱠᱟᱱᱟᱹᱧ᱾ ᱟᱨ ᱠᱟᱛᱷᱟ ᱱᱚᱝᱠᱟᱭᱮᱱᱟ, ᱤᱱᱟᱹ ᱦᱤᱞᱳᱜ ᱦᱚᱸ ᱛᱟᱦᱮᱱᱚᱜ ᱜᱤᱫᱽᱨᱟᱹ ᱠᱚ ᱮᱠᱡᱟᱢ ᱪᱟᱹᱞᱩ ᱟᱠᱟᱱᱟ, ᱯᱷᱳᱨ ᱥᱮᱢᱤᱥᱴᱟᱨ᱾ ᱛᱚ ᱛᱮᱦᱮᱧ ᱦᱚᱸ ᱢᱮᱱᱟᱜᱼᱟ ᱛᱟᱠᱚ ᱮᱠᱡᱟᱢ᱾ ᱛᱚ ᱚᱱᱟ ᱠᱷᱟᱹᱛᱤᱨ ᱤᱱᱟᱹ ᱦᱤᱞᱳᱜ ᱥᱟᱨᱴᱤᱯᱷᱤᱠᱮᱴ ᱵᱟᱠᱚ ᱮᱢᱟᱫᱤᱧᱟ᱾ ᱛᱚ ᱛᱮᱦᱮᱧ ᱤᱢᱟᱹᱧ ᱠᱟᱱᱟ ᱥᱮ ᱱᱟᱦᱟᱜ ᱠᱚ ᱵᱟᱝᱟ, ᱟᱹᱰᱤ ᱢᱩᱥᱠᱤᱞ ᱜᱮᱢ ᱵᱩᱡᱷᱟᱹᱣᱟ ᱟᱵᱚ ᱠᱚᱞᱮᱡᱽ᱾ ᱛᱚ ᱮᱠᱞᱟ ᱫᱚ ᱟᱹᱰᱤ ᱡᱳᱨ ᱠᱚ ᱦᱚᱭᱨᱟᱱᱟ᱾ ᱛᱚ ᱢᱟᱲᱟᱝ ᱛᱟᱦᱮᱱ ᱰᱮᱴ ᱠᱚ ᱮᱢ ᱞᱮᱫ ᱛᱟᱦᱮᱱᱚᱜ, ᱛᱚ ᱩᱱ ᱡᱚᱦᱚᱜ ᱢᱟ ᱵᱟᱵᱚᱱ ᱥᱚᱢᱚᱭ ᱞᱮᱱᱟ᱾ ᱵᱟᱵᱚᱱ ᱥᱚᱢᱚᱭ ᱞᱮᱱᱟ᱾ ᱛᱚ ᱱᱚᱜᱼᱚᱭ ᱮᱠᱞᱟ ᱜᱮ ᱱᱟᱦᱟᱜ ᱛᱟᱵᱚᱱᱤᱧ ᱦᱮᱡ ᱟᱠᱟᱱ ᱛᱮ ᱯᱟᱞᱮᱱ ᱵᱟᱠᱚ ᱤᱢᱟᱹᱧ ᱠᱟᱱᱟ᱾ ᱤᱱᱟᱹ ᱦᱤᱞᱳᱜ, ᱦᱳᱭ, 8 ᱛᱟᱹᱨᱤᱠᱷ ᱦᱤᱞᱳᱜ ᱠᱚ ᱢᱮᱛᱟᱫᱤᱧᱟ, "ᱟᱡᱤ ᱦᱮᱭᱯᱟᱨᱤᱵᱚᱱᱮ", ᱟᱨ ᱛᱮᱦᱮᱧ ᱱᱟᱦᱟᱜ ᱠᱚ ᱰᱮᱴ ᱟᱠᱟᱫᱼᱟ ᱡᱮ 13 ᱛᱟᱹᱨᱤᱠᱷ ᱦᱤᱞᱳᱜ ᱦᱤᱡᱩᱜ ᱢᱮ ᱢᱮᱱᱛᱮ᱾ ᱛᱚ ᱛᱮᱦᱮᱧ ᱤᱢᱟᱹᱧ ᱠᱟᱱᱟ ᱥᱮ ᱱᱟᱦᱟᱜ ᱠᱚ ᱵᱟᱝᱜᱮ, ᱮᱠᱡᱟᱢ ᱪᱟᱹᱞᱩ ᱟᱠᱟᱱ ᱜᱮᱭᱟ ᱟᱨ ᱚᱵᱷᱚᱨ ᱞᱮᱱ ᱜᱮ ᱱᱟᱦᱟᱜ ᱜᱩᱴᱮ ᱨᱮ ᱚᱵᱷᱚᱨᱚᱜ ᱠᱟᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ 11:30᱾ ᱟᱬᱜᱟᱛ ᱨᱤᱧ ᱦᱮᱡ ᱟᱠᱟᱱᱟ, ᱤᱧ ᱦᱚᱸ ᱯᱟᱪᱮᱱ ᱤᱢᱟᱹᱧ ᱠᱷᱟᱱ ᱠᱚ, ᱛᱚ ᱚᱱᱟ ᱠᱷᱟᱹᱛᱤᱨ ᱱᱟᱦᱟᱜ ᱟᱬᱜᱟᱛ ᱨᱮ ᱦᱮᱡ ᱟᱠᱟᱱ ᱛᱤᱧ, ᱤᱧ ᱟᱬᱜᱟᱛ ᱨᱤᱧ ᱨᱩᱣᱟᱹᱲᱟ᱾ ᱛᱚ ᱨᱩᱢ ᱥᱮᱫ ᱨᱮ ᱛᱟᱦᱮᱸ ᱦᱟᱛᱟᱲᱟ ᱥᱮ ᱪᱮᱫ ᱞᱮᱠᱟ? ᱛᱚ ᱡᱚᱛᱚ ᱠᱟᱹᱢᱤ ᱨᱮᱜᱮ ᱡᱩᱫᱤ ᱥᱟᱸᱜᱮ ᱦᱚᱲ ᱛᱮ ᱤᱱᱟᱹ ᱡᱚᱛᱚ, ᱦᱳᱭ, ᱥᱟᱸᱜᱮ ᱦᱚᱲ ᱨᱮᱜᱮ ᱟᱢ ᱦᱚᱸ ᱚᱸᱰᱮ ᱜᱮᱢ ᱛᱟᱦᱮᱸ ᱠᱚᱜ ᱠᱷᱟᱱ ᱤᱱᱟᱹ ᱥᱟᱞᱟᱜ ᱛᱮᱜᱮ ᱟᱢ ᱦᱚᱸᱠᱚ ᱮᱢᱟᱢᱟ᱾ ᱛᱚ ᱱᱚᱜᱼᱚ ᱱᱚᱝᱠᱟ ᱮᱠᱞᱟ ᱨᱮ ᱡᱩᱫᱤᱢ ᱦᱤᱡᱩᱜ ᱟᱢ, ᱛᱚ ᱟᱹᱰᱤ ᱡᱳᱨ ᱠᱚ ᱦᱚᱭᱨᱟᱱ ᱢᱮᱭᱟ᱾ ᱛᱚ ᱤᱧ ᱦᱚᱸ ᱛᱟᱵᱚᱱ ᱚᱱᱠᱟ ᱚᱱᱟ ᱥᱤᱪᱩᱭᱮᱥᱚᱱ ᱜᱮ ᱯᱷᱮᱥ ᱦᱩᱭᱟᱹᱧ ᱠᱟᱱᱟ᱾ ᱛᱚ ᱦᱟᱯᱮ ᱚᱵᱷᱚᱨ ᱞᱮᱱ ᱜᱮ ᱱᱟᱦᱟᱜ, ᱤᱱᱟᱹ ᱯᱚᱨᱮ ᱪᱮᱫ ᱪᱤᱠᱟᱹᱜ ᱠᱟᱱᱟ ᱱᱟᱦᱟᱜ ᱧᱮᱞᱟᱵᱚᱱ᱾ ᱠᱚᱞᱮᱡᱽ ᱠᱷᱚᱱᱟᱜ ᱫᱚ ᱛᱟᱵᱚᱱᱤᱧ ᱨᱩᱣᱟᱹᱲ ᱦᱮᱡ ᱮᱱᱟᱹᱧ ᱟᱨ ᱱᱤᱛᱚᱝ ᱢᱤᱱᱟᱹᱧᱟ ᱱᱚᱛᱮ ᱦᱮᱸᱥᱮᱞ ᱯᱟᱴᱟ ᱥᱮᱱ ᱨᱮ, ᱦᱩᱞᱞᱟᱹ ᱵᱮᱲᱟ᱾ ᱦᱟᱱᱛᱮ ᱯᱟᱹᱪᱷᱞᱟᱹ ᱥᱮᱱ ᱨᱮ ᱛᱟᱦᱮᱸᱭᱮᱱᱟ ᱦᱩᱞᱞᱟᱹ ᱵᱮᱲᱟ ᱟᱨ ᱱᱚᱛᱮ ᱨᱮ ᱛᱟᱦᱮᱸᱭᱮᱱᱟ ᱦᱮᱸᱥᱮᱞ ᱯᱟᱴᱟ ᱱᱚᱛᱮ᱾ ᱟᱨ ᱦᱟᱱᱛᱮ ᱢᱟᱲᱟᱝ ᱥᱮᱫ ᱨᱮᱦᱚᱸ ᱢᱮᱱᱟᱜᱼᱟ ᱦᱮᱸᱥᱮᱞ ᱯᱟᱴᱟ ᱜᱮ᱾ ᱛᱚ ᱟᱹᱰᱤ ᱢᱟᱨᱟᱝ ᱟᱹᱛᱩ ᱠᱟᱱᱟ, ᱱᱚᱰᱮ ᱟᱹᱰᱤ ᱢᱟᱨᱟᱝ ᱪᱷᱤᱴᱤᱭᱟᱹ ᱢᱮᱱᱟᱜᱼᱟ ᱱᱚᱜᱼᱚ ᱱᱚᱝᱠᱟ᱾ ᱠᱷᱮᱞᱳᱰ ᱟᱦᱟᱨ ᱢᱮᱱᱟᱜᱼᱟ ᱱᱚᱛᱮ, ᱱᱚᱜᱼᱚᱭ ᱯᱚᱲᱤᱭᱟ ᱠᱚ᱾ ᱟᱨ ᱦᱮᱸᱥᱮᱞᱯᱟᱴᱟ ᱥᱠᱩᱞ ᱛᱟᱦᱮᱱᱟ ᱱᱚᱜᱼᱚᱭ ᱱᱚᱛᱮ, ᱡᱟᱦᱟᱸ ᱜᱟᱡᱟᱲ ᱫᱷᱟᱨᱟ ᱜᱮ ᱧᱮᱞᱚᱜ ᱠᱟᱱᱟ, ᱚᱱᱮ ᱚᱱᱛᱮ ᱨᱮ ᱢᱮᱱᱟᱜᱼᱟ᱾ ᱟᱨ ᱟᱞᱮ ᱴᱟᱺᱰᱤ ᱫᱤᱥᱚᱢ ᱫᱚ ᱱᱚᱜᱼᱚᱭ ᱱᱚᱝᱠᱟ ᱱᱮᱛᱟᱨ ᱫᱤᱱ ᱵᱟᱦᱟ ᱠᱚᱜᱼᱟ ᱯᱩᱸᱰ ᱜᱮ ᱯᱚᱲᱚᱭ ᱯᱚᱲᱚᱭ, ᱱᱚᱣᱟ ᱫᱚ ᱠᱟᱹᱥᱤ ᱵᱟᱦᱟ ᱠᱟᱱᱟ᱾ ᱟᱨ ᱱᱚᱜᱼᱚᱭ ᱱᱚᱣᱟ ᱠᱚᱨᱮ ᱫᱚ ᱜᱚᱰᱟ ᱨᱮ ᱛᱟᱦᱮᱱ ᱠᱚ ᱛᱚᱲᱟ ᱞᱮᱜᱼᱟ᱾ ᱱᱮᱛᱟᱨ ᱢᱟ, ᱱᱮᱛᱟᱨᱤᱧ ᱞᱟᱹᱭᱮᱜᱼᱟ, ᱱᱤᱭᱟᱹ ᱫᱷᱟᱣ ᱢᱟ ᱵᱟᱹᱫᱽ ᱨᱮ ᱚᱱᱠᱟ ᱯᱩᱨᱟᱹ ᱫᱟᱜ ᱜᱮ ᱯᱮᱨᱮᱡ ᱞᱮᱱᱟ ᱥᱮ, ᱮᱱᱠᱷᱟᱱ ᱚᱱᱟ ᱠᱷᱟᱹᱛᱤᱨ ᱜᱚᱰᱟ ᱠᱚᱨᱮ ᱠᱚ ᱛᱚᱲᱟ ᱞᱮᱜᱼᱟ᱾ ᱩᱱᱤ ᱢᱤᱫᱴᱤᱡ ᱢᱮᱨᱚᱢ ᱵᱟᱦᱟ ᱥᱟᱞᱟᱜ ᱢᱤᱫ ᱜᱮᱠᱤᱱ ᱧᱮᱞᱚᱜ ᱠᱟᱱᱟ ᱠᱤᱱ, ᱯᱩᱸᱰ ᱜᱮ᱾ ᱛᱚ ᱦᱳᱭ, ᱠᱚᱞᱮᱡᱽ ᱠᱷᱚᱱᱟᱜ ᱫᱚ ᱛᱟᱵᱚᱱ ᱱᱚᱜᱼᱚᱭ ᱨᱩᱣᱟᱹᱲ ᱮᱱᱟᱹᱧ᱾ ᱱᱤᱛᱚᱜ ᱫᱚ ᱱᱟᱦᱟᱜ ᱥᱮᱱᱚᱜ ᱞᱟᱹᱜᱤᱫ ᱵᱚᱱ ᱚᱲᱟᱜ ᱛᱮ᱾ ᱟᱨ ᱚᱸᱰᱮ ᱠᱷᱚᱱᱟᱜ ᱦᱚᱨᱚᱵᱚᱨᱚ ᱫᱷᱟᱨᱟᱧ ᱦᱮᱡ ᱮᱱᱟᱹᱧ, ᱚᱱᱟ ᱠᱷᱟᱹᱛᱤᱨ ᱚᱸᱰᱮ ᱟᱨ ᱤᱱᱟᱹᱜ ᱜᱮ ᱵᱷᱤᱰᱤᱭᱳᱧ ᱵᱮᱱᱟᱣ ᱞᱮᱜᱼᱟᱹᱧ᱾ ᱟᱨ ᱠᱚᱞᱮᱡᱽ ᱨᱮ ᱡᱟᱹᱥᱛᱤ ᱜᱷᱟᱹᱲᱤᱡ ᱵᱷᱤᱰᱤᱭᱳ ᱵᱮᱱᱟᱣ ᱛᱚ ᱵᱚᱛᱚᱨ ᱜᱮ ᱵᱩᱡᱷᱟᱹᱜᱼᱟ᱾ ᱥᱟᱨ ᱛᱮᱠᱚ ᱢᱮᱰᱟᱢ ᱛᱮᱠᱚ ᱢᱮᱱᱟᱢ ᱪᱮᱫ ᱠᱚᱠᱚ ᱵᱷᱟᱹᱵᱤᱭᱟ, ᱪᱮᱫ ᱠᱚ, ᱟᱠᱚ ᱢᱟ ᱟᱵᱚ ᱨᱚᱲ ᱵᱟᱠᱚ ᱵᱩᱡᱷᱟᱹᱣ ᱫᱟᱲᱮᱭᱟᱜᱼᱟ᱾ ᱛᱚ ᱮᱱᱛᱮ ᱨᱮᱦᱚᱸ ᱜᱮ ᱵᱟᱠᱚ ᱵᱩᱡᱷᱟᱹᱣ ᱫᱟᱲᱮᱭᱟᱜ ᱠᱷᱟᱹᱛᱤᱨ ᱵᱚᱛᱚᱨ ᱵᱩᱡᱷᱟᱹᱜᱼᱟ᱾ ᱵᱩᱡᱷᱟᱹᱣ ᱫᱟᱲᱮᱭᱟᱜ ᱠᱷᱟᱱ ᱠᱚ ᱦᱩᱱᱟᱹᱝ ᱵᱚᱛᱚᱨ ᱫᱚ ᱵᱟᱹᱧ ᱵᱩᱡᱷᱟᱹᱣ ᱠᱮᱭᱟ᱾ ᱚᱱᱟ ᱠᱷᱟᱹᱛᱤᱨ ᱤᱱᱟᱹᱜ ᱜᱮ ᱵᱟᱹᱧ ᱵᱮᱱᱟᱣ ᱞᱮᱜᱼᱟᱹᱧ᱾ ᱛᱚ ᱦᱳᱭ, ᱱᱚᱜᱼᱚᱭ ᱦᱮᱡ ᱮᱱᱟᱹᱧ ᱟᱨ ᱱᱤᱛᱚᱜ ᱢᱟ ᱱᱟᱦᱟᱜ ᱯᱩᱡᱟ ᱠᱚ ᱥᱮᱴᱮᱨ ᱦᱩᱭᱩᱜ ᱠᱟᱱᱟ ᱥᱮ, ᱮᱱᱠᱷᱟᱱ ᱚᱱᱟ ᱠᱚ ᱢᱤᱴᱤᱝ ᱞᱟᱹᱜᱤᱫ ᱠᱚ, ᱮᱱᱠᱷᱟᱱ ᱮᱠᱡᱟᱢ ᱚᱵᱷᱟᱨ ᱮᱱᱟ ᱜᱩᱴᱮ ᱨᱮ, ᱛᱚ ᱤᱱᱟᱹ ᱯᱚᱨᱮ ᱢᱤᱴᱤᱝ ᱦᱩᱭᱩᱜ ᱞᱟᱹᱜᱤᱫ ᱦᱟᱸᱜ᱾ ᱟᱫᱚ ᱜᱮᱴ ᱠᱚ, ᱜᱤᱫᱽᱨᱟᱹ ᱠᱚᱠᱚ ᱦᱤᱡᱩᱜᱼᱟ ᱥᱮ, ᱮᱱᱠᱷᱟᱱ ᱦᱳᱭ ᱚᱲᱟᱜ ᱠᱚ ᱥᱮᱱᱚᱜᱼᱟ᱾ ᱱᱤᱛᱚᱜ ᱢᱟ ᱱᱚᱜᱼᱚᱭ 2ᱴᱟ ᱦᱩᱭᱩᱜ ᱠᱟᱱᱟ, ᱛᱚ ᱚᱠᱚᱭ ᱠᱚ ᱥᱟᱺᱜᱤᱧ ᱫᱷᱟᱨᱟ ᱨᱮᱱ ᱢᱟ ᱚᱲᱟᱜ ᱥᱮᱱᱚᱜ ᱞᱟᱹᱜᱤᱫ ᱠᱚ ᱦᱚᱨᱚᱵᱚᱨᱚᱜᱼᱟ ᱥᱮ, ᱮᱱᱠᱷᱟᱱ ᱢᱮᱛᱟ ᱠᱚ ᱠᱟᱱᱟ ᱠᱚ, ᱟᱯᱮᱭᱟᱜ ᱠᱚᱞᱮᱡᱽ ᱠᱟᱱᱟ, ᱟᱯᱮᱭᱟᱜ ᱯᱩᱡᱟ ᱠᱟᱱᱟ, ᱛᱚ ᱢᱤᱴᱤᱝ ᱨᱮ ᱡᱚᱛᱚ ᱦᱚᱲ ᱮᱴᱮᱱᱰ ᱯᱮ᱾ ᱚᱱᱟ ᱠᱷᱟᱹᱛᱤᱨ ᱱᱟᱦᱟᱜ ᱜᱮᱴ ᱠᱚ ᱵᱚᱱᱫ ᱠᱮᱜᱼᱟ᱾ ᱟᱫᱚ ᱤᱧ ᱫᱚ ᱦᱮᱡ ᱦᱚᱪᱚ ᱟᱹᱫᱤᱧᱟ ᱠᱚ, ᱚᱱᱟ ᱠᱷᱟᱹᱛᱤᱨ ᱞᱚᱜᱚᱱ ᱫᱷᱟᱨᱟᱧ ᱦᱮᱡ ᱮᱱᱟᱹᱧ ᱚᱸᱰᱮ ᱠᱷᱚᱱᱟᱜ᱾ ᱜᱮᱴ ᱠᱚ ᱵᱚᱱᱫ ᱮᱫ ᱫᱚ ᱟᱨ ᱤᱧ ᱞᱟᱹᱜᱤᱫ ᱛᱤᱱᱟᱹᱜ ᱠᱚ ᱚᱸᱰᱮ ᱵᱚᱱᱫ ᱠᱟᱜᱼᱟ ᱠᱚ, ᱟᱨᱦᱚᱸ ᱠᱚ ᱡᱷᱤᱡᱟ, ᱡᱷᱤᱡ ᱟᱹᱧᱟᱹ ᱠᱚ᱾ ᱚᱱᱟ ᱠᱷᱟᱹᱛᱤᱨ ᱱᱟᱦᱟᱜ ᱠᱟᱹᱢᱤ ᱦᱩᱭᱮᱱ ᱠᱷᱟᱱ ᱞᱚᱜᱚᱱ ᱫᱷᱟᱨᱟᱧ ᱦᱮᱡ ᱮᱱᱟᱹᱧ᱾ ᱛᱚ ᱦᱳᱭ, ᱟᱨ ᱱᱤᱛᱚᱝ ᱥᱮᱱ ᱞᱮᱱ ᱜᱮᱵᱚᱱ ᱚᱲᱟᱜ ᱛᱮ, ᱥᱮᱴᱮᱨ ᱞᱮᱱ ᱜᱮᱵᱚᱱ᱾ ᱟᱨ ᱨᱤᱢᱤᱞᱮᱜᱼᱟᱭ, ᱥᱤᱛᱩᱝ ᱩᱛᱟᱹᱨ ᱦᱚᱸ ᱵᱟᱝᱟ, ᱨᱤᱢᱤᱞ ᱟᱠᱟᱫᱼᱟᱭ, ᱠᱷᱟᱹᱞᱤ ᱩᱦᱩᱵ ᱜᱮ ᱵᱩᱡᱷᱟᱹᱜ ᱠᱟᱱᱟ᱾ ᱟᱨ ᱜᱟᱹᱰᱤ ᱛᱤᱧ ᱫᱚ ᱥᱴᱟᱨᱴ ᱨᱚᱝ ᱤᱧ ᱫᱚᱦᱚ ᱟᱠᱟᱫᱼᱟ, ᱵᱟᱹᱧ ᱵᱚᱱᱫ ᱟᱠᱟᱫᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱜᱼᱚᱭ ᱱᱚᱝᱠᱟ ᱫᱷᱟᱨᱟ ᱜᱮ ᱛᱟᱵᱚᱱ ᱛᱟᱦᱮᱸ ᱠᱟᱱᱟ᱾ ᱟᱨ ᱱᱚᱣᱟ ᱵᱞᱚᱜ ᱢᱟ ᱱᱟᱦᱟᱜ ᱦᱟᱱᱮ 8 ᱛᱟᱹᱨᱤᱠᱷ ᱨᱤᱧ ᱮᱦᱚᱵ ᱟᱠᱟᱫᱟᱹᱧ, ᱟᱨ ᱛᱮᱦᱮᱧ ᱩᱛᱟᱹᱨ ᱱᱚᱜᱼᱚᱭ 13 ᱛᱟᱹᱨᱤᱠᱷ ᱩᱛᱟᱹᱨᱤᱧ ᱢᱩᱪᱟᱹᱫᱮᱜᱼᱟᱹᱧ ᱛᱟᱵᱚᱱ᱾ ᱛᱚ ᱚᱱᱟ ᱨᱮᱜᱮ ᱱᱟᱦᱟᱜ ᱤᱧ ᱡᱚᱭᱮᱱᱴ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾